ᱞᱟᱦᱟᱛᱮ ᱮᱠᱡᱟᱢ ᱦᱩᱭ ᱠᱟᱱᱟ, ᱚᱱᱟ ᱨᱮᱦᱚᱸ ᱵᱟᱦᱨᱮ ᱛᱟᱦᱮᱸ ᱠᱟᱱᱟ᱾ ᱟᱨ ᱱᱟᱥᱮ ᱱᱟᱥᱮ ᱵᱟᱦᱨᱮᱜ ᱠᱟᱱ ᱛᱟᱦᱮᱱᱟ, ᱟᱵᱚ ᱵᱚᱱ ᱥᱣᱤᱠᱟᱨᱮᱫ ᱠᱟᱱ ᱛᱟᱦᱮᱱᱟ, ᱢᱟᱱᱟᱣᱮᱫ ᱠᱟᱱ ᱛᱟᱦᱮᱱᱟ᱾ ᱱᱤᱛᱚᱜ ᱮᱠᱥᱮᱥ ᱦᱩᱭᱮᱱ, ᱯᱟᱥᱮᱡ ᱠᱚ ᱢᱚᱱᱮᱭᱮᱫᱟ ᱱᱩᱠᱩ ᱥᱟᱱᱛᱟᱲ ᱦᱚᱯᱚᱱ ᱠᱟᱱᱟ ᱠᱚ, ᱪᱮᱫ ᱦᱚᱸ ᱵᱟᱝ ᱢᱚᱱᱮᱭᱟᱠᱚ ᱠᱟᱱᱟ ᱥᱮ ᱵᱟᱝ ᱜᱚᱨᱚᱡᱚᱜ᱾ ᱥᱟᱨᱦᱟᱣ ᱤᱧ ᱮᱢ ᱪᱟᱞ ᱟᱯᱮᱭᱟ᱾ ᱚᱸᱰᱮ ᱯᱮ ᱮᱢ ᱛᱟᱵᱚᱱᱟ᱾ ᱟᱞᱮ ᱠᱮᱱᱚ ᱠᱟᱯᱷᱤ ᱫᱚ ᱵᱟᱝ ᱠᱟᱱᱟ᱾ ᱡᱟᱣ ᱠᱷᱚᱱ ᱜᱮ ᱱᱚᱣᱟ ᱫᱩᱠ ᱛᱟᱦᱮᱸ ᱠᱟᱱᱟ, ᱡᱟᱣ ᱠᱷᱚᱱ ᱜᱮ ᱫᱩᱠ ᱟᱹᱭᱠᱟᱹᱣᱚᱜ ᱠᱟᱱᱟ᱾ ᱯᱤᱪᱷᱞᱟ ᱵᱟᱨ ᱡᱟᱦᱟᱸ ᱮᱠᱥᱟᱭ ᱠᱚᱱᱥᱴᱮᱵᱚᱞ ᱦᱩᱭᱱᱟ, ᱚᱱᱟ ᱨᱮ ᱥᱤᱨᱯ ᱯᱚᱱᱭᱟ ᱠᱚ ᱦᱮᱡ ᱞᱮᱱ ᱛᱟᱦᱮᱱᱟ᱾ ᱯᱚᱱᱭᱟ ᱠᱷᱚᱱ ᱛᱮᱦᱮᱧ ᱵᱟᱹᱲᱛᱤ ᱠᱟᱛᱮ ᱱᱚᱜᱼᱚᱭ ᱱᱟᱦᱟᱜ 70-80 ᱜᱚᱴᱟᱝ ᱵᱚᱱ ᱦᱮᱡ ᱠᱟᱱᱟ᱾ ᱟᱨ ᱮᱠᱡᱟᱢ ᱛᱤᱱᱟᱹᱜ ᱵᱚᱱ ᱚᱞ ᱞᱮᱫ ᱛᱟᱦᱮᱱᱟ? ᱥᱮᱠᱲᱳ ᱠᱮᱱᱰᱤᱰᱮᱴ ᱵᱚᱱ ᱛᱟᱦᱮᱸ ᱠᱟᱱᱟ, ᱥᱟᱱᱛᱟᱲᱤ ᱯᱮᱯᱟᱨ ᱛᱮ ᱮᱠᱡᱟᱢ ᱯᱮ ᱚᱞ ᱟᱠᱟᱫ ᱛᱟᱵᱚᱱᱟ᱾ ᱟᱨ ᱱᱤᱛᱚᱜ ᱵᱚᱱ ᱥᱮᱴᱮᱨ ᱠᱟᱱᱟ, ᱜᱚᱨᱚᱡᱽ ᱚᱠᱟᱨᱮ ᱢᱮᱱᱟᱜᱼᱟ ᱟᱵᱚᱣᱟᱜ? ᱟᱵᱚ ᱚᱲᱟᱜ ᱨᱮ ᱥᱮᱸᱜᱮᱞ ᱞᱟᱜᱟᱣ ᱠᱟᱱᱟ, ᱦᱚᱲ ᱵᱚᱱ ᱥᱮᱴᱮᱨᱚᱜ ᱠᱟᱱᱟ, ᱚᱠᱚᱭ ᱤᱫᱤᱭᱟ ᱥᱮᱸᱜᱮᱞ ᱫᱚ? ᱟᱵᱚ ᱚᱱᱟ ᱢᱚᱱᱮ ᱵᱟᱝ ᱞᱟᱜᱟᱣ ᱟᱵᱚᱱ ᱠᱟᱱᱟ᱾ ᱡᱟᱦᱟᱸ ᱛᱤᱱᱟᱹᱜ ᱵᱚᱱ ᱥᱮᱴᱮᱨ ᱠᱟᱱᱟ, ᱩᱱᱟᱹᱜ ᱫᱚ ᱵᱷᱟᱹᱜᱤ ᱞᱮᱠᱟ ᱠᱟᱹᱢᱤ ᱦᱩᱭᱩᱜ ᱛᱟᱵᱚᱱᱟ᱾ ᱟᱨ ᱡᱮᱞᱮᱠᱟ ᱦᱟᱹᱨᱤ ᱵᱟᱹᱵᱩᱭ ᱢᱮᱱ ᱠᱮᱫ ᱛᱟᱵᱚᱱᱟ, ᱡᱟᱦᱟᱸ ᱞᱮᱠᱟ ᱛᱮ ᱱᱚᱣᱟ ᱮᱠᱡᱟᱢ ᱠᱮᱱᱥᱮᱞ ᱦᱳᱱᱟ ᱪᱟᱦᱤᱭᱮ, ᱠᱭᱩᱸᱠᱤ ᱥᱤᱨᱯ 56 ᱠᱚᱥᱪᱮᱱ ᱟᱨ 100 ᱠᱚᱥᱪᱮᱱ ᱛᱟᱞᱟᱨᱮ ᱯᱷᱟᱭᱤᱴ ᱵᱟᱝ ᱦᱩᱭ ᱫᱟᱲᱮᱭᱟᱜᱼᱟ᱾ ᱣᱮᱥᱮ ᱛᱮᱜᱮᱢ ᱟᱣᱩᱴ ᱱᱟ ᱟᱢ ᱫᱚ, ᱮᱠᱡᱟᱢ ᱨᱮ ᱟᱢ ᱫᱚ ᱞᱟᱦᱟ ᱨᱮᱜᱮ ᱵᱟᱦᱨᱮ ᱠᱮᱫ ᱢᱮᱭᱟ ᱠᱚ᱾ ᱠᱳᱭ ᱞᱮᱵᱮᱞ ᱜᱮ ᱵᱟᱝ ᱛᱟᱦᱮᱸ ᱠᱟᱱᱟ ᱠᱚᱥᱪᱮᱱ ᱨᱮᱭᱟᱜ᱾ ᱥᱟᱱᱟᱢ ᱠᱟᱛᱷᱟ ᱤᱭᱩᱴᱤᱭᱩᱵ ᱛᱟᱞᱟᱛᱮ ᱞᱟᱹᱭᱮᱫ ᱠᱟᱱ ᱜᱮᱭᱟ, ᱥᱟᱱᱟᱢ ᱠᱟᱛᱷᱟ ᱯᱮ ᱵᱩᱡᱷᱟᱹᱣ ᱟᱠᱟᱫ ᱜᱮᱭᱟ᱾ 44 ᱠᱚᱥᱪᱮᱱ ᱵᱟᱦᱨᱮ ᱦᱤᱡᱩᱜ ᱠᱟᱱᱟ ᱢᱮᱱᱫᱚ ᱟᱢ ᱫᱚ ᱞᱟᱦᱟᱨᱮ ᱟᱣᱩᱴ ᱮᱱᱟᱢ, ᱱᱚᱣᱟ ᱠᱚᱢᱯᱤᱴᱤᱥᱚᱱ ᱞᱟᱭᱤᱯᱷ ᱵᱟᱹᱱᱩᱜᱼᱟ᱾ ᱟᱨ ᱥᱤᱨᱯ ᱱᱚᱣᱟ ᱮᱠᱡᱟᱢ ᱫᱚ ᱵᱟᱝ ᱠᱟᱱᱟ, ᱟᱵᱚ ᱱᱚᱣᱟ ᱯᱷᱤᱞᱰ ᱣᱟᱨᱠᱟᱨ ᱞᱟᱹᱜᱤᱫ ᱛᱮᱦᱮᱧ ᱵᱚᱱ ᱡᱟᱣᱨᱟ ᱟᱠᱟᱱᱟ, ᱥᱤᱨᱯ ᱱᱚᱣᱟ ᱨᱮᱭᱟᱜ ᱫᱚ ᱵᱟᱝ ᱠᱟᱱᱟ᱾ ᱮᱠᱥᱟᱭᱤᱡᱽ ᱠᱚᱱᱥᱴᱮᱵᱚᱞ ᱦᱩᱭᱱᱟ, ᱚᱱᱟ ᱨᱮᱦᱚᱸ ᱵᱟᱦᱨᱮ ᱛᱟᱦᱮᱸ ᱠᱟᱱᱟ᱾ ᱚᱱᱟ ᱠᱷᱚᱱ ᱞᱟᱦᱟᱛᱮ ᱮᱠᱡᱟᱢ ᱦᱩᱭ ᱠᱟᱱᱟ, ᱚᱱᱟ ᱨᱮᱦᱚᱸ ᱵᱟᱦᱨᱮ ᱛᱟᱦᱮᱸ ᱠᱟᱱᱟ᱾ ᱟᱨ ᱱᱟᱥᱮ ᱱᱟᱥᱮ ᱵᱟᱦᱨᱮᱜ ᱠᱟᱱ ᱛᱟᱦᱮᱱᱟ, ᱟᱵᱚ ᱵᱚᱱ ᱥᱣᱤᱠᱟᱨᱮᱫ ᱠᱟᱱ ᱛᱟᱦᱮᱱᱟ, ᱢᱟᱱᱟᱣᱮᱫ ᱠᱟᱱ ᱛᱟᱦᱮᱱᱟ᱾ ᱱᱤᱛᱚᱜ ᱮᱠᱥᱮᱥ ᱦᱩᱭᱮᱱ, ᱯᱟᱥᱮᱡ ᱠᱚ ᱢᱚᱱᱮᱭᱮᱫᱟ ᱱᱩᱠᱩ ᱥᱟᱱᱛᱟᱲ ᱦᱚᱯᱚᱱ ᱠᱟᱱᱟ ᱠᱚ, ᱪᱮᱫ ᱦᱚᱸ ᱵᱟᱝ ᱢᱚᱱᱮᱭᱟᱠᱚ ᱠᱟᱱᱟ ᱥᱮ ᱵᱟᱝ ᱜᱚᱨᱚᱡᱟᱠᱚ ᱠᱟᱱᱟ, ᱵᱟᱠᱚ ᱦᱤᱡᱩᱜ ᱠᱟᱱᱟ᱾ ᱮᱠᱥᱟᱭᱤᱡᱽ ᱠᱚᱱᱥᱴᱮᱵᱚᱞ ᱨᱮ ᱡᱟ ᱵᱤᱱ ᱞᱟᱹᱭᱮᱫ ᱠᱟᱱᱟ, ᱥᱤᱨᱯ ᱯᱚᱱᱭᱟ ᱜᱤᱫᱽᱨᱟᱹ ᱠᱚ ᱦᱮᱡ ᱞᱮᱱ ᱛᱟᱦᱮᱱᱟ, ᱯᱚᱱᱭᱟ ᱥᱴᱩᱰᱮᱱᱴ ᱠᱚ ᱦᱮᱡ ᱞᱮᱱ ᱛᱟᱦᱮᱱᱟ᱾ ᱚᱱᱟ ᱦᱚᱸ ᱨᱮ ᱟᱞᱟᱜᱽ ᱞᱟᱡᱟᱣ ᱯᱟᱲᱟ ᱛᱟᱦᱮᱸ ᱠᱟᱱᱟ, ᱥᱟᱱᱟᱢ ᱠᱚ ᱢᱩᱪᱟᱹᱫ ᱨᱮᱵᱚᱱ ᱦᱮᱡ ᱮᱱᱟ᱾ ᱟᱨ ᱩᱱᱠᱩ ᱚᱯᱷᱤᱥᱟᱨ ᱠᱚ ᱢᱮᱱᱮᱫ ᱠᱟᱱᱟ, "ᱟᱯᱮ ᱫᱚ ᱩᱱᱟᱹᱜ ᱵᱤᱞᱚᱢ ᱪᱤᱠᱟᱹ ᱛᱮᱯᱮ ᱦᱮᱡ ᱮᱱᱟ? ᱟᱞᱮ ᱢᱟ ᱟᱯᱮ ᱛᱟᱺᱜᱤ ᱨᱮᱞᱮ ᱛᱟᱦᱮᱸ ᱠᱟᱱᱟ, ᱟᱯᱮ ᱜᱮ ᱵᱟᱯᱮ ᱦᱮᱡ ᱠᱟᱱᱟ, ᱡᱚᱛᱚ ᱠᱚ ᱦᱮᱡ ᱪᱟᱵᱟᱭᱮᱱᱟ᱾" ᱦᱩᱭ ᱫᱟᱲᱮᱭᱟᱜᱼᱟ ᱱᱚᱣᱟ ᱢᱟᱱᱥᱤᱠᱛᱟ ᱢᱮᱱᱟᱜᱼᱟ, ᱡᱟᱦᱟᱸ ᱠᱷᱟᱹᱛᱤᱨ ᱛᱮ ᱟᱵᱚ ᱠᱚᱥᱪᱮᱱ ᱟᱹᱛᱷᱟᱹᱣᱲᱤ ᱠᱚ ᱮᱢᱟ ᱵᱚᱱ ᱠᱟᱱᱟ ᱯᱩᱭᱥᱟᱹ ᱛᱮᱜᱮ, ᱵᱤᱱᱟᱹ ᱯᱷᱟᱭᱤᱴ ᱛᱮᱜᱮ, ᱵᱤᱱᱟᱹ ᱠᱚᱢᱯᱤᱴᱤᱥᱚᱱ ᱛᱮᱜᱮ ᱠᱚᱢᱯᱤᱴᱤᱥᱚᱱ ᱠᱚ ᱵᱟᱦᱨᱮ ᱛᱟᱵᱚᱱ ᱠᱟᱱᱟ᱾ ᱟᱨ ᱚᱱᱟ ᱤᱭᱟᱹᱛᱮ ᱱᱤᱭᱟᱹ ᱫᱷᱟᱣ ᱫᱚ ᱦᱟᱨ ᱦᱟᱞ ᱨᱮ ᱮᱠᱡᱟᱢ ᱠᱮᱱᱥᱮᱞ ᱦᱳᱱᱟ ᱪᱟᱦᱤᱭᱮ᱾ ᱟᱨ ᱦᱳ ᱥᱟᱠᱮ ᱯᱟᱥᱮᱡ JSSC ᱱᱚᱣᱟ ᱠᱟᱛᱷᱟ ᱵᱟᱭ ᱵᱟᱲᱟᱭᱮᱫ ᱠᱟᱱ, ᱟᱵᱚ ᱫᱚ ᱥᱟᱱᱛᱟᱲ ᱠᱟᱱᱟ ᱵᱚᱱ, ᱥᱟᱱᱛᱟᱲᱤ ᱞᱮᱝᱜᱩᱭᱮᱡᱽ ᱠᱟᱱ ᱛᱟᱵᱚᱱᱟ, ᱥᱟᱱᱛᱟᱲᱤ ᱞᱮᱝᱜᱩᱭᱮᱡᱽ ᱡᱚᱛᱚ ᱦᱚᱲ ᱫᱚ ᱵᱟᱠᱚ ᱵᱟᱲᱟᱭᱟ᱾ ᱦᱳ ᱥᱟᱠᱮ ᱯᱟᱥᱮᱡ JSSC ᱴᱷᱮᱱ ᱚᱱᱟ ᱠᱟᱛᱷᱟ ᱵᱟᱝ ᱪᱟᱞᱟᱣ ᱠᱟᱱᱟ, ᱥᱟᱱᱛᱟᱲ ᱠᱚ ᱥᱟᱶᱛᱮ ᱱᱚᱣᱟ ᱱᱮᱭᱟᱭ ᱦᱩᱭᱩᱜ ᱠᱟᱱᱟ᱾ ᱟᱨ ᱵᱟᱲᱟᱭ ᱟᱠᱟᱫ ᱠᱷᱟᱱ ᱚᱱᱟ ᱦᱚᱸ ᱟᱵᱚ ᱥᱮᱫ ᱠᱷᱚᱱ ᱵᱚᱱ ᱵᱟᱲᱟᱭ ᱦᱚᱪᱚᱭᱮᱭᱟ, ᱟᱵᱚ ᱥᱟᱶᱛᱮ ᱚᱱᱱᱭᱟᱭ ᱦᱩᱭᱩᱜ ᱠᱟᱱᱟ, ᱵᱟᱨ ᱵᱟᱨ ᱦᱩᱭ ᱤᱫᱤᱭᱮ ᱠᱟᱱᱟ᱾ ᱟᱨ ᱛᱮᱦᱮᱧ ᱱᱤᱱᱟᱹᱜ ᱦᱩᱭ ᱠᱟᱛᱮ ᱦᱚᱸ ᱱᱚᱣᱟ ᱵᱟᱵᱚᱱ ᱫᱟᱲᱮᱭᱟᱜ ᱠᱟᱱᱟ, ᱵᱟᱵᱚᱱ ᱠᱮᱱᱥᱮᱞ ᱦᱚᱪᱚᱭᱮᱫ ᱠᱟᱱᱟ, ᱛᱚ ᱯᱷᱤᱨ ᱞᱟᱦᱟ ᱥᱮᱫ ᱱᱚᱣᱟ ᱫᱚ ᱠᱚᱱᱴᱤᱱᱤᱭᱩ ᱜᱮ ᱛᱟᱦᱮᱱᱟ᱾ ᱪᱟᱞᱟᱜ ᱛᱮᱜᱮ ᱛᱟᱦᱮᱱᱟ, ᱱᱚᱣᱟ ᱫᱚ ᱦᱩᱭᱩᱜ ᱛᱮᱜᱮ ᱛᱟᱦᱮᱱᱟ᱾ ᱟᱨ ᱟᱵᱚ ᱱᱚᱝᱠᱟ ᱛᱷᱤᱨ ᱛᱷᱟᱨ ᱵᱚᱱ ᱛᱟᱦᱮᱱᱟ, ᱨᱮᱡᱟᱞᱴ ᱪᱮᱫ ᱵᱚᱱ ᱧᱟᱢᱟ? ᱟᱵᱚ ᱵᱚᱱ ᱯᱟᱲᱦᱟᱣ ᱜᱩᱡᱩᱜᱼᱟ, ᱡᱟᱦᱟᱸ ᱛᱤᱱᱟᱹᱜ ᱵᱚᱱ ᱯᱟᱲᱦᱟᱣᱼᱟ, ᱛᱤ ᱨᱮᱦᱚᱸ ᱱᱚᱣᱟ ᱠᱚᱢᱯᱤᱴᱤᱥᱚᱱ ᱵᱟᱵᱚᱱ ᱯᱷᱟᱭᱤᱴ ᱫᱟᱲᱮᱭᱟᱜᱼᱟ, ᱮᱴᱟᱜ ᱠᱚ ᱞᱮᱠᱟ ᱵᱟᱵᱚᱱ ᱥᱠᱳᱨ ᱫᱟᱲᱮᱭᱟᱜᱼᱟ᱾ 92%, 95%, 96% ᱥᱟᱱᱛᱟᱞᱤ ᱥᱴᱩᱰᱮᱱᱴ ᱠᱚᱣᱟᱜ ᱦᱤᱡᱩᱜ ᱠᱟᱱᱟ᱾ ᱪᱮᱠᱟᱛᱮ ᱤᱱᱟᱹᱜ ᱜᱮ ᱦᱤᱡᱩᱜ ᱠᱟᱱᱟ? 98 ᱵᱚᱞᱮ ᱪᱮᱠᱟᱛᱮ ᱵᱟᱝ ᱦᱤᱡᱩᱜ ᱠᱟᱱᱟ? ᱠᱤ ᱠᱚᱥᱪᱮᱱ ᱨᱮ ᱚᱱᱟ ᱜᱟᱹᱞᱛᱤ ᱛᱟᱦᱮᱱ ᱠᱟᱱᱟ, ᱯᱮᱭᱟ ᱯᱩᱱᱭᱟ ᱠᱚᱥᱪᱮᱱ ᱦᱟᱨ ᱮᱠᱡᱟᱢ ᱨᱮ ᱜᱟᱹᱞᱛᱤ ᱛᱟᱦᱮᱱ ᱠᱟᱱᱟ, ᱡᱟᱦᱟᱸ ᱠᱷᱟᱹᱛᱤᱨ ᱛᱮ ᱩᱱᱠᱩ 98 ᱯᱞᱟᱥ ᱚᱠᱚᱭ ᱦᱚᱸ ᱵᱟᱝ ᱦᱤᱡᱩᱜ ᱠᱟᱱ ᱛᱟᱠᱚᱣᱟ᱾ ᱠᱚᱥᱪᱮᱱ ᱨᱮ ᱜᱟᱹᱞᱛᱤ ᱢᱮᱱᱟᱜ ᱟᱠᱟᱫ, ᱪᱮᱠᱟ ᱟᱹᱜᱩᱭᱟ? ᱟᱨ ᱱᱚᱰᱮ ᱦᱚᱸ ᱠᱟᱹᱦᱱᱤ ᱵᱟᱝ ᱪᱟᱵᱟᱜ ᱠᱟᱱᱟ᱾ ᱠᱚᱥᱪᱮᱱ ᱜᱟᱹᱞᱛᱤᱭᱮᱱᱟ, ᱴᱷᱤᱠ ᱮᱱᱟ, ᱮᱱᱥᱟᱨ ᱠᱤ ᱦᱮᱡ ᱮᱱᱟ, ᱮᱱᱥᱟᱨ ᱠᱤ ᱨᱮ ᱜᱟᱹᱞᱟᱹᱛ ᱢᱮᱱᱟᱜᱼᱟ᱾ ᱩᱱᱟᱹᱜ ᱚᱵᱡᱮᱠᱥᱚᱱ ᱦᱩᱭᱱᱟ, ᱩᱱᱟᱹᱜ ᱚᱵᱡᱮᱠᱥᱚᱱ ᱦᱩᱭᱩᱜ ᱠᱟᱱᱟ, ᱟᱨᱦᱚᱸ ᱡᱟᱦᱟᱸ ᱯᱷᱟᱭᱱᱟᱞ ᱮᱱᱥᱟᱨ ᱠᱤ ᱦᱤᱡᱩᱜ ᱠᱟᱱᱟ, ᱚᱱᱟ ᱨᱮᱦᱚᱸ ᱜᱟᱹᱞᱟᱹᱛ ᱜᱮ ᱢᱮᱱᱟᱜᱼᱟ᱾ ᱚᱵᱡᱮᱠᱥᱚᱱ ᱨᱮᱭᱟᱜ ᱢᱟᱱᱮ ᱪᱮᱫ ᱛᱟᱦᱮᱸ ᱠᱟᱱᱟ? ᱚᱵᱡᱮᱠᱥᱚᱱ ᱦᱩᱭᱱᱟ, ᱯᱷᱟᱭᱱᱟᱞ ᱮᱱᱥᱟᱨ ᱠᱤ ᱦᱮᱡ ᱮᱱᱟ, ᱤᱱᱟᱹ ᱠᱟᱛᱮ ᱚᱯᱷᱞᱟᱭᱤᱱ ᱮᱯᱞᱤᱠᱮᱥᱚᱱ ᱮᱢ ᱦᱩᱭᱱᱟ, ᱮᱱᱦᱚᱸ ᱜᱟᱹᱞᱟᱹᱛ ᱜᱮ ᱛᱟᱦᱮᱸᱭᱮᱱᱟ᱾ ᱢᱚᱛᱞᱚᱵ ᱠᱳᱭ ᱵᱷᱮᱞᱤᱭᱩ ᱵᱟᱹᱱᱩᱜᱼᱟ, ᱠᱳᱭ ᱚᱱᱟᱨᱮ ᱟᱵᱚᱣᱟᱜ ᱡᱟᱦᱟᱸ ᱱᱚᱰᱮ ᱠᱳᱭ ᱢᱟᱹᱱ ᱜᱮ ᱵᱟᱹᱱᱩᱜᱼᱟ ᱟᱠᱟᱫᱟ᱾ ᱡᱟᱦᱟᱱᱟᱜ ᱜᱮᱵᱚᱱ ᱪᱤᱠᱟᱹᱭᱟ, ᱠᱳᱭ ᱢᱚᱛᱞᱚᱵ ᱵᱟᱹᱱᱩᱜᱼᱟ᱾ JSSC ᱟᱭᱟᱜ ᱢᱟᱹᱨᱡᱤ ᱛᱮᱭ ᱠᱟᱹᱢᱤᱭᱟ, ᱟᱡ ᱪᱮᱫ ᱢᱚᱱᱮᱭᱟ ᱚᱱᱟᱭ ᱪᱤᱠᱟᱹᱭᱮᱫ ᱠᱟᱱᱟ᱾ ᱱᱚᱰᱮ ᱜᱮ ᱡᱟᱦᱟᱸ ᱮᱴᱟᱜ ᱯᱮᱯᱟᱨ ᱯᱮ ᱧᱮᱞ ᱛᱟᱠᱚᱣᱟ, ᱱᱤᱭᱟᱹ ᱫᱷᱟᱣ ᱠᱚ ᱢᱮᱱᱮᱫ ᱠᱟᱱᱟ ᱠᱚᱴᱟ ᱯᱮᱯᱟᱨ ᱦᱩᱭᱱᱟ, ᱦᱤᱱᱫᱤ ᱡᱟᱦᱟᱸ ᱡᱮᱱᱟᱨᱮᱞ ᱯᱮᱯᱟᱨ, ᱦᱤᱱᱫᱤ ᱡᱚᱛᱚ ᱦᱚᱲ ᱞᱟᱹᱜᱤᱫ ᱡᱟᱦᱟᱸ ᱠᱚᱢᱚᱱ ᱢᱮᱱᱟᱜ ᱟᱠᱟᱫ, ᱦᱤᱱᱫᱤ ᱩᱱᱟᱹᱜ ᱤᱡᱤ ᱠᱚᱥᱪᱮᱱ ᱛᱟᱦᱮᱸ ᱠᱟᱱᱟ᱾ ᱟᱨ ᱦᱤᱱᱫᱤ ᱚᱠᱚᱭ ᱠᱚ ᱫᱚᱦᱚᱭᱮᱫ ᱠᱟᱱᱟ, ᱵᱟᱹᱲᱛᱤ ᱠᱟᱛᱮ ᱵᱟᱲᱟᱭ ᱜᱮᱭᱟ ᱠᱚ, ᱡᱟᱦᱟᱸᱭ ᱵᱟᱦᱨᱮ ᱨᱮᱱ ᱠᱟᱱᱟ ᱠᱚ, ᱩᱱᱠᱩ ᱦᱤᱱᱫᱤ ᱠᱚ ᱫᱚᱦᱚᱭᱮᱫ ᱠᱟᱱᱟ᱾ ᱟᱫᱚ ᱵᱟᱦᱨᱮ ᱨᱮᱱ ᱞᱟᱹᱜᱤᱫ ᱠᱷᱟᱱ ᱫᱚ ᱛᱤᱱᱟᱹᱜ ᱢᱚᱡᱽ, ᱩᱱᱠᱩ ᱮᱠᱫᱚᱢ ᱥᱤᱞᱮᱵᱟᱥ ᱵᱷᱤᱛᱤᱨ ᱠᱷᱚᱱ ᱮᱠᱫᱚᱢ ᱦᱩᱰᱤᱧ ᱦᱩᱰᱤᱧ ᱠᱚᱥᱪᱮᱱ ᱮ ᱮᱢᱟ ᱠᱚ ᱠᱟᱱᱟ᱾ ᱟᱨ ᱡᱟᱦᱟᱸᱭ ᱟᱵᱚ ᱟᱥᱚᱞ ᱱᱚᱰᱮᱱ ᱠᱚ ᱠᱟᱱᱟ ᱵᱚᱱ, ᱟᱵᱚ ᱫᱚ ᱠᱚᱥᱪᱮᱱ ᱨᱮ ᱦᱤᱥᱟᱹᱵ ᱜᱮ ᱵᱟᱹᱱᱩᱜ ᱟᱠᱟᱫᱟ᱾ ᱱᱚᱣᱟ ᱠᱚ ᱡᱤᱱᱤᱥ ᱟᱨ ᱱᱚᱣᱟ ᱡᱟᱦᱟᱸ ᱢᱟᱭᱟᱝ ᱵᱚᱱ ᱞᱚᱞᱚ ᱟᱠᱟᱫ, ᱱᱚᱣᱟ ᱟᱞᱚᱯᱮ ᱨᱟᱲᱮᱡ ᱦᱚᱪᱚᱣᱟᱜᱼᱟ᱾ ᱥᱤᱫᱩ ᱠᱟᱹᱱᱦᱩ ᱵᱚᱝᱥᱚ ᱠᱟᱱᱟ ᱵᱚᱱ᱾ ᱟᱨ ᱡᱟᱦᱟᱸ ᱛᱤᱥ ᱜᱮ, ᱥᱤᱨᱯ ᱱᱤᱭᱟᱹ ᱫᱚ ᱵᱟᱝ, ᱟᱵᱚ ᱛᱤᱞᱠᱟ ᱢᱟᱹᱡᱷᱤ ᱠᱷᱚᱱ ᱮᱛᱚᱦᱚᱵ ᱜᱮ ᱦᱩᱞᱜᱟᱹᱨᱤᱭᱟᱹ ᱠᱟᱱᱟ ᱛᱤᱞᱠᱟ ᱢᱟᱹᱡᱷᱤ᱾ ᱩᱱ ᱠᱷᱚᱱ ᱜᱮᱵᱚᱱ ᱧᱮᱞ, ᱡᱟᱦᱟᱸ ᱛᱤᱥ ᱟᱵᱚ ᱥᱟᱶᱛᱮ ᱦᱟᱫ ᱠᱷᱚᱱ ᱡᱟᱫᱟ ᱚᱱᱱᱭᱟᱭ ᱦᱩᱭ ᱟᱠᱟᱱᱟ, ᱩᱱᱨᱮ ᱟᱵᱚᱨᱮᱱ ᱦᱚᱲ ᱠᱚ ᱨᱟᱠᱟᱵ ᱟᱠᱟᱱᱟ, ᱟᱵᱚᱨᱮᱱ ᱦᱚᱲ ᱠᱚ ᱛᱤᱸᱜᱩ ᱟᱠᱟᱱᱟ᱾ ᱰᱤᱵᱟ ᱠᱤᱥᱩᱱ ᱚᱠᱛᱚ ᱨᱮ ᱚᱱᱠᱟ ᱦᱩᱭᱱᱟ, ᱟᱨ ᱥᱤᱫᱩ ᱠᱟᱹᱱᱦᱩ ᱚᱠᱛᱚ ᱨᱮ ᱚᱱᱠᱟ ᱦᱩᱭᱱᱟ, ᱵᱤᱨᱥᱟ ᱢᱩᱱᱰᱟ ᱚᱠᱛᱚ ᱨᱮ ᱦᱩᱭᱱᱟ, ᱟᱨ ᱡᱟᱦᱟᱸ ᱛᱤᱱᱟᱹᱜ ᱜᱮ ᱴᱨᱟᱭᱵᱟᱞ ᱯᱷᱟᱭᱴᱟᱨᱥ ᱠᱚ ᱛᱟᱦᱮᱸ ᱠᱟᱱᱟ, ᱦᱟᱨ ᱵᱟᱨ ᱡᱟᱵ ᱚᱱᱱᱭᱟᱭ ᱵᱟᱹᱲᱛᱤ ᱦᱩᱭ ᱟᱠᱟᱱᱟ, ᱛᱚᱵ ᱠᱚ ᱛᱤᱸᱜᱩ ᱟᱠᱟᱱᱟ᱾ ᱟᱨ ᱛᱮᱦᱮᱧ ᱚᱱᱟ ᱫᱤᱱ ᱠᱟᱱᱟ, ᱛᱮᱦᱮᱧ ᱫᱚ ᱯᱩᱨᱟᱹ ᱥᱚᱢᱟᱡᱽ ᱨᱮᱢᱟ ᱮᱴᱟᱜ ᱣᱟᱨ ᱢᱮᱱᱟᱜ ᱟᱠᱟᱫ, ᱚᱱᱟ ᱵᱚᱱ ᱟᱹᱭᱠᱟᱹᱣ ᱟᱠᱟᱫ᱾ ᱟᱵᱚ ᱥᱴᱩᱰᱮᱱᱴ ᱞᱟᱭᱤᱯᱷ ᱨᱮ, ᱮᱡᱩᱠᱮᱥᱚᱱ ᱯᱷᱤᱞᱰ ᱨᱮ, ᱠᱚᱢᱯᱤᱴᱤᱴᱤᱵᱷ ᱣᱟᱨᱞᱰ ᱨᱮ, ᱱᱚᱣᱟ ᱨᱮᱦᱚᱸ ᱚᱱᱟ ᱣᱟᱨ ᱦᱩᱭᱩᱜ ᱠᱟᱱᱟ, ᱱᱚᱣᱟ ᱨᱮᱦᱚᱸ ᱚᱱᱟ ᱵᱟᱹᱲᱤᱡ ᱦᱩᱭᱩᱜ ᱠᱟᱱᱟ ᱟᱵᱚ ᱥᱟᱶᱛᱮ᱾ ᱱᱚᱣᱟ ᱢᱟᱭᱟᱝ ᱟᱞᱚᱯᱮ ᱨᱟᱲᱮᱡ ᱦᱚᱪᱚ ᱛᱟᱵᱚᱱᱟ᱾ ᱛᱮᱦᱮᱧ JSSC ᱵᱚᱱ ᱵᱚᱞᱚᱜ ᱠᱟᱱᱟ, ᱡᱟᱣᱨᱟ ᱟᱠᱟᱱᱟ ᱵᱚᱱ, ᱱᱤᱛ ᱵᱚᱱ ᱵᱚᱞᱚᱜᱼᱟ, ᱠᱤᱪᱷᱩ ᱦᱚᱲ ᱵᱚᱱ ᱵᱚᱞᱚᱜᱼᱟ ᱱᱟᱦᱟᱜ, ᱯᱩᱱᱭᱟ ᱢᱚᱬᱮ ᱜᱚᱴᱮᱡ ᱵᱚᱱ ᱵᱚᱞᱚᱜ ᱠᱟᱱᱟ᱾ ᱚᱸᱰᱮ ᱪᱮᱫ ᱨᱮᱥᱯᱚᱱᱥ ᱮ ᱮᱢᱮᱫ ᱠᱟᱱᱟ? ᱪᱮᱫ ᱨᱮᱥᱯᱚᱱᱥ ᱩᱱᱤ ᱮᱢᱮᱫ ᱠᱟᱱᱟᱭ? ᱤᱱᱟᱹ ᱠᱟᱛᱮ ᱚᱱᱟ ᱞᱮᱠᱟᱛᱮ ᱞᱟᱦᱟ ᱥᱮᱱᱟᱜ ᱦᱚᱸ ᱯᱞᱟᱱ ᱵᱮᱱᱟᱣ ᱦᱩᱭᱩᱜᱼᱟ᱾ ᱟᱵᱚᱣᱟᱜ ᱢᱟᱭᱤᱱᱰ ᱨᱮ ᱢᱮᱱᱟᱜᱼᱟ ᱠᱮᱱᱥᱮᱞ ᱦᱳᱱᱟ ᱪᱟᱦᱤᱭᱮ ᱠᱤ ᱮᱠᱡᱟᱢ ᱦᱳᱱᱟ ᱪᱟᱦᱤᱭᱮ, ᱥᱤᱞᱮᱵᱟᱥ ᱮᱠᱚᱨᱰᱤᱝ ᱮᱠᱡᱟᱢ ᱦᱳᱱᱟ ᱪᱟᱦᱤᱭᱮ᱾ ᱮᱴᱟᱜ ᱫᱚ ᱪᱮᱫ ᱦᱚᱸ ᱵᱟᱝ᱾ ᱟᱞᱮ ᱯᱷᱟᱞᱛᱩ ᱨᱮ ᱱᱟᱢᱵᱟᱨ ᱵᱟᱝ ᱫᱚᱨᱠᱟᱨ ᱟᱞᱮ ᱠᱟᱱᱟ, ᱜᱨᱮᱥ ᱢᱟᱨᱠᱥ ᱵᱟᱝ ᱫᱚᱨᱠᱟᱨ ᱟᱞᱮ ᱠᱟᱱᱟ, ᱠᱤᱪᱷᱩ ᱠᱚᱥᱪᱮᱱ ᱠᱮᱱᱥᱮᱞ ᱵᱟᱝ ᱫᱚᱨᱠᱟᱨ ᱟᱞᱮ ᱠᱟᱱᱟ, ᱯᱩᱨᱟᱹ ᱮᱠᱡᱟᱢ ᱠᱮᱱᱥᱮᱞ ᱦᱳᱱᱟ ᱪᱟᱦᱤᱭᱮ, ᱠᱤᱭᱩᱸᱠᱤ ᱱᱚᱣᱟ ᱫᱚ ᱵᱚᱦᱩᱛ ᱡᱟᱫᱟ ᱜᱟᱞᱛᱤ ᱦᱩᱭᱩᱜ ᱠᱟᱱᱟ᱾ ᱟᱡ ᱨᱮᱱ ᱥᱯᱮᱥᱟᱞᱤᱥᱴ ᱛᱤᱱᱟᱹᱜ ᱢᱮᱱᱟᱜ ᱟᱠᱟᱫ ᱠᱚᱣᱟ, ᱵᱟᱹᱭᱥᱟᱹᱣ ᱠᱚᱣᱟᱭ, ᱧᱮᱞ ᱦᱚᱪᱚ ᱠᱚᱣᱟᱭ, ᱪᱮᱠ ᱦᱚᱪᱚ ᱠᱚᱣᱟᱭ, ᱟᱞᱮ ᱥᱟᱹᱨᱤ ᱞᱮ ᱢᱮᱱᱮᱫ ᱠᱟᱱᱟ, ᱜᱟᱞᱟᱛ ᱞᱮ ᱢᱮᱱᱮᱫ ᱠᱟᱱᱟ, ᱡᱟᱦᱟᱸ ᱜᱮ ᱪᱤᱠᱟᱹᱭᱟ, ᱢᱤᱫᱴᱟᱝ ᱰᱤᱢᱟᱱᱰ, ᱮᱠᱡᱟᱢ ᱠᱮᱱᱥᱮᱞ ᱦᱳᱱᱟ ᱪᱟᱦᱤᱭᱮ, ᱛᱟᱦᱚᱞᱮ ᱢᱟ ᱠᱮᱱᱥᱮᱞ ᱦᱳᱱᱟ ᱪᱟᱦᱤᱭᱮ᱾ ᱱᱚᱰᱮ ᱠᱷᱚᱱ ᱵᱟᱝ ᱦᱩᱭᱩᱜ ᱠᱟᱱ, ᱞᱟᱦᱟ ᱥᱮᱱᱟᱜ ᱠᱟᱹᱢᱤ ᱦᱚᱨᱟ ᱟᱯᱱᱟᱣ ᱦᱩᱭᱩᱜᱼᱟ, ᱞᱟᱦᱟ ᱥᱮᱱᱟᱜ ᱠᱟᱹᱢᱤ ᱵᱚᱱ ᱠᱟᱹᱢᱤᱭᱟ, ᱢᱮᱱᱠᱷᱟᱱ ᱟᱵᱚ ᱱᱚᱣᱟ ᱠᱮᱱᱥᱮᱞ ᱦᱚᱪᱚ ᱦᱩᱭᱩᱜ ᱛᱟᱵᱚᱱᱟ, ᱛᱚᱵᱮ ᱜᱮ ᱡᱟᱦᱟᱱᱟᱜ ᱦᱩᱭ ᱫᱟᱲᱮᱭᱟᱜᱼᱟ᱾ ᱟᱨ ᱵᱟᱝᱠᱷᱟᱱ ᱡᱚᱛᱚ ᱦᱚᱲ ᱛᱮᱭᱟᱨᱤ ᱵᱚᱱ ᱪᱷᱩᱴᱟᱹᱣ ᱠᱚᱜᱼᱟ, ᱡᱚᱛᱚ ᱦᱚᱲ ᱛᱮᱭᱟᱨᱤ ᱵᱚᱱ ᱞᱟᱜᱟᱣ ᱠᱚᱜᱼᱟ, ᱞᱟᱥᱴ ᱨᱮ ᱪᱮᱫ ᱦᱚᱸ ᱵᱟᱝ ᱧᱟᱢᱚᱜᱼᱟ᱾ ᱟᱵᱚ ᱛᱟᱞᱟᱨᱮ ᱴᱮᱞᱮᱱᱴ ᱨᱮ ᱠᱟᱹᱢᱤ ᱵᱟᱹᱱᱩᱜ ᱟᱠᱟᱫᱟ᱾ ᱮᱠ ᱥᱮ ᱮᱠ ᱥᱴᱩᱰᱮᱱᱴ ᱢᱮᱱᱟᱜ ᱠᱚᱣᱟ, ᱮᱠ ᱥᱮ ᱮᱠ ᱠᱟᱹᱢᱤ ᱠᱚ ᱠᱟᱹᱢᱤ ᱫᱟᱲᱮᱭᱟᱜᱼᱟ, ᱟᱪᱪᱷᱟ ᱥᱠᱳᱨ ᱠᱚ ᱫᱟᱲᱮᱭᱟᱜᱼᱟ, ᱢᱮᱱᱠᱷᱟᱱ ᱮᱠᱡᱟᱢ ᱯᱟᱹᱨᱤ ᱥᱟᱹᱦᱤ ᱛᱮ ᱦᱟᱛᱟᱣᱟ ᱛᱚᱵᱮ ᱥᱮ, ᱯᱮᱯᱟᱨ ᱥᱟᱹᱦᱤ ᱛᱮ ᱮᱢᱟ ᱛᱚᱵᱮ ᱥᱮ, ᱠᱚᱥᱪᱮᱱ ᱥᱟᱹᱦᱤ ᱛᱮ ᱵᱮᱱᱟᱣᱟ ᱛᱚᱵᱮ ᱥᱮ᱾ ᱚᱱᱟ ᱠᱚ ᱦᱩᱭ ᱜᱮ ᱵᱟᱝ ᱦᱩᱭᱩᱜ ᱠᱟᱱᱟ᱾ ᱪᱤᱠᱟᱹ ᱠᱟᱛᱮ ᱱᱟᱭᱟ ᱴᱮᱞᱮᱱᱴ ᱩᱱᱤ ᱟᱭᱟᱜ ᱡᱮ ᱦᱤᱥᱟᱹᱵ ᱢᱟᱨᱠ ᱫᱚᱨᱠᱟᱨ ᱠᱟᱱᱟ ᱚᱱᱠᱟᱭ ᱟᱹᱜᱩ ᱫᱟᱲᱮᱭᱟᱜᱼᱟ? ᱟᱹᱰᱤᱜᱟᱱ ᱠᱟᱛᱷᱟ ᱢᱮᱱᱟᱜᱼᱟ᱾